ᱡᱚᱦᱟᱨ ᱜᱮ ᱜᱟᱛᱮ ᱠᱚ, ᱛᱮᱦᱮᱧ ᱟᱯᱮᱧ ᱩᱫᱩᱜ ᱟᱯᱮᱭᱟ ᱠᱚᱱᱯᱷᱟᱨᱢ ᱴᱤᱠᱤᱴ ᱮᱯ ᱛᱮ ᱡᱩᱫᱤ ᱡᱟᱦᱟᱸᱭ ᱯᱮ ᱵᱩᱠᱤᱝ ᱠᱟᱜ ᱠᱷᱟᱡ ᱴᱨᱮᱱ, ᱚᱱᱟ ᱪᱮᱠᱟ ᱛᱮᱯᱮ ᱠᱮᱱᱥᱮᱞᱟ᱾ ᱛᱚ ᱚᱱᱟᱧ ᱞᱟᱭᱤᱵᱷ ᱨᱤᱧ ᱩᱫᱩᱜ ᱟᱯᱮᱭᱟ᱾ ᱛᱚ ᱡᱚᱛᱚ ᱠᱷᱚᱱ ᱢᱟᱲᱟᱝ ᱟᱯᱮ ᱜᱩᱜᱩᱞ ᱠᱷᱚᱡ ᱠᱚᱱᱯᱷᱟᱨᱢ ᱴᱤᱠᱤᱴ ᱮᱯ ᱰᱟᱣᱩᱱᱞᱳᱰ ᱦᱩᱭᱩᱜ ᱛᱟᱯᱮᱭᱟ᱾ ᱛᱚ ᱤᱧ ᱩᱫᱩᱜ ᱟᱯᱮ ᱠᱟᱱᱟ᱾ ᱛᱚ ᱫᱮᱞᱟ ᱞᱟᱦᱟ ᱥᱮᱫ ᱵᱚᱱ ᱢᱟᱲᱟᱝ ᱞᱮᱱ ᱜᱮ᱾ ᱱᱚᱰᱮ ᱯᱮ ᱧᱮᱞᱟ ᱡᱮ, ᱚᱠᱚᱭ ᱵᱮᱠ ᱠᱟᱜ ᱞᱟᱹᱜᱤᱫ, ᱱᱚᱰᱮ ᱯᱮ ᱧᱮᱞᱟ ᱨᱤᱥᱮᱱᱴ ᱟᱯᱰᱮᱴ, ᱴᱷᱤᱠ ᱜᱮᱭᱟ᱾ ᱛᱚ ᱵᱩᱠᱤᱝ ᱢᱮᱱᱟᱜᱼᱟ ᱨᱤᱥᱮᱱᱴ ᱟᱯᱰᱮᱴ, ᱚᱸᱰᱮ ᱯᱮ ᱠᱞᱤᱠᱟ᱾ ᱨᱤᱥᱮᱱᱴ ᱟᱯᱰᱮᱴ ᱨᱮᱯᱮ ᱠᱞᱤᱠᱟ, ᱴᱷᱤᱠ ᱜᱮᱭᱟ᱾ ᱮᱨᱳ ᱪᱤᱱᱦᱟᱹ ᱛᱮᱧ ᱩᱫᱩᱜ ᱟᱠᱟᱫᱼᱟ᱾ ᱛᱚ ᱱᱤᱭᱟᱹ ᱨᱤᱥᱮᱱᱴ ᱟᱯᱰᱮᱴ ᱨᱮᱯᱮ ᱠᱞᱤᱠ ᱞᱮᱠᱷᱟᱡ ᱜᱮ ᱠᱮᱱᱥᱮᱞ ᱨᱮᱱᱟᱜ ᱥᱴᱮᱯ ᱨᱮ ᱪᱟᱞᱟᱣᱟ᱾ ᱛᱚ ᱱᱚᱰᱮ ᱵᱚᱱ ᱠᱞᱤᱠ ᱠᱟᱜ ᱞᱮᱜᱮ᱾ ᱠᱞᱤᱠ ᱠᱟᱛᱮ ᱚᱱᱮ ᱯᱨᱚᱛᱷᱚᱢ ᱰᱟᱣᱩᱱᱞᱳᱰ ᱴᱤᱠᱤᱴ ᱢᱮᱱᱟᱜᱼᱟ ᱟᱨ ᱛᱟᱞᱟᱨᱮ ᱢᱮᱱᱟᱜᱼᱟ ᱠᱮᱱᱥᱮᱞ ᱴᱤᱠᱤᱴ᱾ ᱛᱚ ᱱᱚᱣᱟ ᱠᱮᱱᱥᱮᱞ ᱴᱤᱠᱤᱴ ᱵᱚᱱ ᱞᱟᱹᱭᱟ᱾ ᱠᱮᱱᱥᱮᱞ ᱴᱤᱠᱤᱴ ᱞᱟᱹᱭ ᱠᱟᱛᱮ ᱠᱮᱱᱥᱮᱞ ᱴᱤᱠᱤᱴ ᱱᱚᱝᱠᱟᱱ ᱚᱯᱥᱚᱱ ᱩᱫᱩᱜᱟ ᱟᱨ ᱚᱱᱟ ᱨᱮᱦᱚᱸ ᱵᱚᱱ ᱠᱞᱤᱠᱟ, ᱴᱤᱠ ᱪᱤᱱᱦᱟᱹ ᱵᱚᱱ, ᱛᱟᱨᱯᱚᱨᱮ ᱤᱭᱮᱥ, ᱛᱟᱨᱯᱚᱨ ᱱᱤᱭᱟᱹ ᱨᱮᱦᱚᱸ ᱤᱭᱮᱥ ᱮᱞᱟᱨᱴ ᱩᱫᱩᱜᱟ᱾ ᱛᱚ ᱜᱟᱛᱮ ᱠᱚ, ᱟᱯᱮᱭᱟᱜ ᱨᱤᱯᱷᱟᱱᱰ ᱯᱚᱭᱥᱟ ᱟᱯᱮ ᱚᱠᱟ ᱨᱮᱯᱮ ᱦᱟᱛᱟᱣᱟ? ᱪᱮᱛᱟᱱ ᱨᱮᱫᱚ ᱢᱮᱱᱟᱜᱼᱟ ᱠᱚᱱᱯᱷᱟᱨᱢ ᱴᱤᱠᱤᱴ ᱨᱮᱱᱟᱜ ᱣᱟᱞᱮᱴ ᱨᱮ, ᱟᱨ ᱞᱟᱛᱟᱨ ᱨᱮᱫᱚ ᱢᱮᱱᱟᱜᱼᱟ ᱚᱱᱟ ᱫᱚ ᱱᱤᱡᱮᱨᱟᱜ ᱵᱮᱝᱠ ᱨᱮ, ᱢᱟᱱᱮ ᱤᱧ ᱚᱠᱟ ᱠᱷᱚᱱ ᱤᱧ ᱤᱭᱟᱹ ᱞᱮᱫᱟ ᱚᱱᱟ ᱵᱮᱝᱠ ᱨᱮᱜᱮ ᱚᱴᱳᱢᱮᱴᱤᱠ ᱵᱚᱞᱚᱜᱼᱟ᱾ ᱛᱚ ᱤᱧ ᱫᱚ ᱤᱧᱟᱹᱜ ᱵᱮᱝᱠ ᱨᱮᱜᱮᱧ ᱦᱟᱛ ᱮᱫᱟ᱾ ᱛᱚ ᱵᱮᱝᱠ ᱨᱮᱧ ᱠᱞᱤᱠ ᱠᱮᱫᱟ᱾ ᱤᱱᱟᱹ ᱯᱚᱨᱮ I agree terms and condition ᱢᱮᱱᱟᱜᱼᱟ, ᱚᱱᱟ ᱨᱮᱵᱚᱱ ᱠᱞᱤᱠᱟ᱾ ᱤᱱᱟᱹ ᱯᱚᱨᱮ ᱞᱟᱛᱟᱨ ᱨᱮᱵᱚᱱ ᱯᱨᱚᱥᱤᱰ ᱨᱮᱵᱚᱱ ᱞᱤᱱᱟ᱾ ᱯᱨᱚᱥᱤᱰ ᱞᱤᱱ ᱞᱮᱱᱠᱷᱟᱱ ᱱᱤᱝᱠᱟ ᱦᱤᱡᱩᱜᱼᱟ, ᱱᱤᱭᱟᱹ ᱨᱮ ᱳᱠᱮ ᱵᱚᱱ ᱞᱤᱱᱟ᱾ ᱳᱠᱮ ᱞᱤᱱ ᱠᱟᱛᱮ ᱠᱮᱱᱥᱮᱞᱚᱜᱼᱟ᱾ ᱛᱚ ᱧᱮᱞ ᱠᱮᱫᱟ ᱯᱮ ᱜᱟᱛᱮ ᱠᱚ, ᱟᱹᱰᱤ ᱤᱡᱤ ᱛᱟᱹᱨᱤᱠᱟ ᱛᱮ ᱠᱮᱱᱥᱮᱞᱚᱜ ᱠᱟᱱᱟ᱾ ᱟᱨ ᱦᱚᱸ ᱤᱧ ᱦᱮᱡ ᱟᱹᱫᱤᱧ ᱱᱤᱛᱚᱜ ᱜᱮ ᱤᱢᱮᱞ ᱠᱮᱱᱥᱮᱞ ᱨᱮᱱᱟᱜ IRCTC ᱠᱷᱚᱡ᱾ ᱛᱚ ᱟᱯᱮ ᱩᱫᱩᱜ ᱟᱯᱮᱭᱟᱹᱧ ᱞᱟᱭᱤᱵᱷ ᱨᱮ ᱪᱮᱫ ᱞᱮᱠᱟ ᱠᱮᱱᱥᱮᱞᱚᱜᱼᱟ ᱴᱤᱠᱤᱴ ᱟᱨ ᱨᱤᱯᱷᱟᱱᱰ ᱚᱠᱟ ᱨᱮᱵᱚᱱ ᱦᱟᱛᱟᱣᱟ, ᱣᱟᱞᱮᱴ ᱨᱮ ᱥᱮ ᱟᱵᱚᱣᱟᱜ ᱵᱮᱝᱠ ᱮᱠᱟᱣᱩᱱᱴ ᱨᱮ᱾ ᱛᱚ ᱢᱟ ᱛᱚᱵᱮ ᱡᱚᱛᱚ ᱦᱚᱲ ᱡᱚᱦᱟᱨ, ᱟᱨ ᱤᱧᱟᱹᱜ ᱤᱭᱩᱴᱤᱭᱩᱵᱽ ᱪᱮᱱᱮᱞ ᱯᱮ ᱥᱟᱵᱥᱠᱨᱟᱭᱤᱵ ᱛᱟᱵᱚᱱᱟ, ᱥᱮᱭᱟᱨ ᱛᱟᱵᱚᱱᱟ ᱯᱮ, ᱞᱟᱭᱤᱠ ᱟᱯᱮ᱾ ᱡᱚᱦᱟᱨ ᱜᱮ᱾